ᱥᱟᱱᱟᱢ ᱠᱚ ᱡᱚᱦᱟᱨ᱾ ᱛᱮᱦᱮᱧ ᱫᱚ UG ᱨᱮᱭᱟᱜ ᱥᱮᱠᱮᱱᱰ ᱥᱤᱞᱮᱠᱥᱚᱱ ᱦᱮᱡ ᱟᱠᱟᱱᱟ᱾ ᱧᱮᱞ ᱫᱟᱲᱮᱭᱟᱜ ᱠᱟᱱᱟ ᱯᱮ ᱱᱚᱰᱮ, ᱟᱯᱮ ᱞᱚᱜᱤᱱ ᱯᱮ, ᱜᱩᱜᱩᱞ ᱨᱮ ᱪᱟᱞᱟᱣ ᱠᱟᱛᱮ ᱠᱤᱥ ᱤᱭᱩᱱᱤᱵᱷᱟᱨᱥᱤᱴᱤ ᱥᱟᱨᱪ ᱠᱟᱛᱮ ᱟᱯᱮᱭᱟᱜ UG second selection ᱯᱮ ᱧᱮᱞᱟ᱾ ᱱᱚᱰᱮ ᱪᱮᱛᱟᱱ ᱨᱮᱭᱟᱜ ᱯᱷᱟᱥᱴ ᱚᱯᱥᱚᱱ ᱨᱮᱜᱮ ᱳᱠᱮ ᱯᱮ᱾ ᱳᱠᱮ ᱠᱟᱛᱮ ᱚᱸᱰᱮ ᱵᱚᱞᱚᱭᱮᱱᱟ ᱯᱮ ᱥᱤᱫᱷᱟᱹ᱾ ᱱᱚᱰᱮ ᱩᱰᱩᱠ ᱮᱱᱟ ᱠᱤᱥ ᱣᱮᱵᱥᱟᱭᱤᱴ᱾ ᱱᱚᱰᱮ ᱠᱷᱚᱱ ᱵᱚᱞᱚ ᱠᱟᱛᱮ, ᱱᱮᱴᱣᱟᱨᱠ ᱥᱞᱳ ᱜᱮᱭᱟ, ᱪᱟᱞᱟᱜ ᱯᱮ, ᱮᱰᱢᱤᱥᱚᱱ ᱨᱮ ᱪᱟᱞᱟᱜ ᱯᱮ᱾ ᱱᱚᱜᱼᱚ ᱱᱚᱰᱮ ᱮᱰᱢᱤᱥᱚᱱ ᱨᱮ ᱠᱞᱤᱠ ᱯᱮ᱾ ᱤᱱᱟᱹ ᱯᱚᱨᱮ ᱱᱚᱜᱼᱚᱭ ᱪᱮᱛᱟᱱ ᱠᱟᱛᱮ ᱱᱚᱜᱼᱚᱭ UG second selection, ᱚᱸᱰᱮ ᱚᱱᱟ ᱞᱤᱥᱴ ᱨᱮ ᱠᱞᱤᱠ ᱯᱮ᱾ ᱠᱞᱤᱠ ᱠᱟᱛᱮ ᱟᱯᱮᱭᱟᱜ ᱞᱤᱥᱴ ᱯᱮ ᱧᱮᱞ ᱫᱟᱲᱮᱭᱟᱜ ᱛᱟᱯᱮᱭᱟ, ᱚᱠᱚᱭ ᱠᱚᱣᱟᱜ ᱞᱤᱥᱴ ᱦᱮᱡ ᱟᱠᱟᱱᱟ᱾ ᱱᱚᱜᱼᱚᱭ ᱟᱹᱰᱤᱜᱟᱱ ᱞᱤᱥᱴ ᱦᱮᱡ ᱟᱠᱟᱱᱟ, ᱟᱹᱰᱤᱜᱟᱱ ᱜᱤᱫᱽᱨᱟᱹ ᱦᱟᱸᱜ᱾ ᱟᱯᱮ ᱪᱮᱫ ᱨᱮᱯᱮ ᱯᱚᱠᱟᱣ ᱟᱠᱟᱫᱼᱟ ᱚᱱᱟ ᱧᱮᱞ ᱯᱮ, ᱚᱠᱟ ᱚᱱᱟᱨᱥ ᱨᱮᱯᱮ ᱯᱚᱠᱟᱣ ᱟᱠᱟᱫᱼᱟ ᱚᱱᱟ ᱟᱯᱮ ᱧᱮᱞ ᱛᱟᱯᱮ, ᱧᱩᱛᱩᱢ ᱦᱮᱡ ᱟᱠᱟᱱ ᱛᱟᱯᱮᱭᱟ ᱥᱮ ᱵᱟᱝᱟ᱾ ᱱᱚᱰᱮ ᱱᱚᱝᱠᱟ ᱜᱮ ᱚᱠᱚᱭ ᱠᱚ ᱡᱩᱫᱤ ᱯᱮ ᱮᱯᱞᱟᱭ ᱟᱠᱟᱫ ᱠᱷᱟᱱ ᱫᱚ ᱧᱮᱞ ᱛᱟᱵᱚᱱ ᱯᱮ᱾